ᱯᱳᱭᱞᱳ ᱨᱮ ᱡᱚᱦᱟᱨ, ᱥᱟᱶᱛᱮ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱴᱚᱜᱚᱨ ᱵᱟᱦᱟ ᱵᱤᱦᱟᱨ ᱯᱟᱦᱴᱟ ᱠᱷᱚᱱ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱵᱚ ᱪᱟᱞᱟᱜ ᱠᱟᱱᱟ ᱢᱤᱫ ᱚᱲᱟᱜ, ᱟᱨ ᱚᱸᱰᱮ ᱫᱚ ᱱᱟᱦᱟᱜ ᱥᱮᱛᱟ ᱵᱟᱯᱞᱟ ᱦᱩᱭᱩᱜ ᱠᱟᱱᱟ᱾ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱟ, ᱡᱚᱛᱚ ᱠᱚᱛᱮ ᱜᱮᱵᱚ ᱧᱮᱞ ᱥᱟᱸᱜᱮ ᱠᱟᱜᱼᱟ᱾ ᱪᱚᱞᱚ, ᱚᱠᱛᱚ ᱠᱚ ᱵᱟᱝ ᱯᱚᱞᱚᱢ ᱠᱟᱛᱮ ᱵᱷᱤᱰᱤᱭᱳ ᱵᱚ ᱮᱛᱚᱦᱚᱵ ᱩᱛᱟᱹᱨ ᱞᱮᱜᱮ᱾ ᱥᱟᱹᱜᱟᱹᱭ᱾ ᱚᱱᱟ ᱠᱚᱫᱚ ᱵᱟᱝᱟ, ᱛᱷᱟᱹᱨᱤ ᱛᱮᱜᱮ ᱱᱚᱝᱠᱟᱭ ᱢᱮ᱾ ᱦᱳᱭ, ᱦᱟᱱᱟ ᱛᱮᱜᱮ ᱱᱚᱝᱠᱟ᱾ ᱦᱳᱭ᱾ ᱱᱚᱝᱠᱟ ᱛᱮᱜᱮ ᱟᱹᱪᱩᱨ ᱢᱮ ᱥᱮ ᱯᱮ ᱫᱷᱟᱣ᱾ ᱥᱚᱠᱛᱚ ᱫᱷᱟᱨᱟ, ᱥᱚᱠᱛᱚ ᱫᱷᱟᱨᱟ ᱜᱚ, ᱪᱮᱛᱟᱱ ᱫᱷᱟᱨᱟ ᱛᱮ᱾ ᱢᱟᱹᱨ᱾ ᱡᱟᱶᱟᱭᱟᱜ ᱵᱚᱦᱚᱜ ᱠᱚᱫᱚ ᱵᱟᱡᱟᱣ ᱤᱫᱤ ᱜᱚᱫ ᱢᱮ᱾ ᱥᱮᱨᱮᱧ ᱯᱮ᱾ ᱞᱩᱲᱩ ᱞᱩᱲᱩ ᱢᱮ ᱥᱚᱠᱛᱚ ᱫᱷᱟᱨᱟ᱾ ᱦᱳᱭ᱾ ᱱᱩᱜᱼᱩ ᱱᱩᱠᱩ ᱜᱮ ᱱᱩᱜᱼᱩ ᱱᱚᱛᱮ ᱨᱮ ᱛᱤᱸᱜᱩ ᱟᱠᱟᱱᱟ ᱮᱠᱞᱟ᱾ ᱦᱳᱭ, ᱤᱱᱟᱹᱜ ᱜᱮ᱾ ᱩᱞᱴᱟᱹ ᱜᱮᱯᱮ ᱠᱟᱹᱢᱤ ᱠᱟᱱᱟ᱾ ᱦᱳᱭ, ᱞᱩᱱᱛᱤ᱾ ᱛᱤᱱᱟᱹᱜ ᱱᱟ ᱯᱟᱹᱰᱩ ᱚᱪᱚᱜᱼᱟ ᱪᱮ? ᱦᱟᱱᱟ ᱢᱮ᱾ ᱟᱵᱚ ᱡᱚᱦᱟᱨ ᱟᱯᱮ ᱡᱚᱛᱚ ᱜᱮ᱾ ᱱᱩᱭ ᱜᱟᱹᱰᱤ ᱥᱮᱴᱮᱨ ᱠᱮᱜᱼᱟ ᱞᱚᱜᱚᱱ ᱛᱤᱱ ᱨᱮ᱾ ᱨᱟᱭᱵᱟᱨ ᱦᱟᱲᱟᱢ, ᱡᱚᱛᱟ ᱛᱩᱫ ᱢᱮ᱾ ᱧᱩᱛᱩᱢ ᱵᱟᱯᱮ ᱢᱮᱱᱟᱜ ᱠᱚᱣᱟ ᱪᱮᱱᱟ ᱵᱟᱹᱱᱩᱜ ᱠᱚᱣᱟ᱾ ᱯᱚᱴᱚᱢ ᱪᱚᱨᱚᱭᱚ, ᱢᱮᱨᱚᱢ ᱵᱚᱸᱜᱟ ᱪᱚᱨᱚᱭᱚ᱾